ᱭᱟ ᱜᱚᱲᱚᱢ ᱠᱩᱲᱤ, ᱟᱹᱰᱤ ᱫᱤᱱ ᱦᱩᱭᱱᱟ, ᱟᱹᱰᱤ ᱫᱤᱱ ᱦᱩᱭᱱᱟ ᱟᱯᱮ ᱥᱮᱱ ᱜᱮ ᱵᱟᱹᱧ ᱦᱮᱡ ᱟᱠᱟᱱᱟ᱾ ᱱᱟᱯᱟᱭᱮᱱᱟ ᱟᱹᱞᱤᱧ ᱦᱮᱡ ᱵᱮᱲᱟ ᱨᱮᱜᱮ ᱟᱢ ᱦᱚᱸᱢ ᱥᱚᱵᱚᱜ ᱚᱰᱚᱠᱮᱱᱟ ᱟᱫᱚ᱾ ᱟᱫᱚ ᱚᱠᱟ ᱛᱮᱵᱤᱱ ᱪᱟᱞᱟᱜ ᱠᱟᱱ ᱛᱟᱦᱮᱸᱫ? ᱚᱠᱟ ᱛᱮᱞᱤᱧ ᱪᱟᱞᱟᱜ ᱠᱟᱱᱟ? ᱟᱯᱮ ᱥᱮᱱ ᱜᱮᱞᱤᱧ ᱦᱮᱡ ᱟᱠᱟᱱᱟ ᱟᱫᱚ᱾ ᱚᱱᱛᱮ ᱨᱮ ᱢᱤᱫᱴᱟᱝ ᱯᱤᱴᱷᱟᱹ, ᱦᱳᱭ, ᱦᱳᱭ᱾ ᱯᱤᱴᱷᱟᱹ ᱢᱤᱫᱴᱟᱝ ᱠᱚ ᱟᱹᱠᱷᱨᱤᱧ ᱟᱠᱟᱱᱟ᱾ ᱦᱚᱯᱚᱱᱤᱧᱮ ᱢᱮᱱ ᱠᱮᱫ, "ᱮ ᱵᱟ, ᱤᱧ ᱫᱚ ᱛᱚᱣᱟᱧ ᱧᱩᱭᱟ᱾" ᱦᱮᱸᱫᱟᱭᱟ ᱵᱮᱴᱟ, ᱟᱢ ᱫᱚ ᱫᱤᱱᱟᱹᱢ ᱦᱤᱞᱳᱜ ᱛᱚᱣᱟ ᱫᱚ ᱚᱠᱟᱨᱤᱧ ᱫᱚᱦᱚ? ᱢᱤᱫᱴᱟᱝ ᱠᱟᱹᱢᱤ ᱦᱩᱭᱩᱜᱼᱟ, ᱪᱚᱞᱚ ᱢᱤᱫᱴᱟᱝ ᱯᱤᱴᱷᱟᱹ ᱜᱮᱞᱟᱝ ᱠᱤᱨᱤᱧᱟ᱾ ᱟᱫᱚ ᱜᱚᱲᱚᱢ ᱠᱩᱲᱤ, ᱟᱫᱚ ᱟᱯᱮ ᱚᱲᱟᱜ ᱨᱮᱫᱚ ᱱᱤᱛᱚᱜ ᱫᱚ ᱚᱠᱚᱭ ᱠᱚ ᱢᱮᱱᱟᱜ ᱠᱚᱣᱟ ᱢᱟᱥᱮ? ᱱᱤᱛᱚᱜ ᱫᱚ ᱟᱭᱳ ᱮᱠᱞᱟ ᱚᱲᱟᱜ ᱨᱮ ᱦᱮᱱᱟᱜ ᱠᱟᱫᱮᱭᱟ, ᱤᱧ ᱫᱚ ᱠᱟᱹᱴᱤᱡ ᱫᱟᱬᱟ ᱵᱟᱲᱟᱧ ᱪᱟᱞᱟᱜ ᱠᱟᱱᱟ᱾ ᱚ, ᱠᱤᱢᱤᱱᱤᱧ ᱢᱮᱱᱟᱭᱟ ᱵᱟ? ᱦᱳᱭ᱾ ᱠᱤᱢᱤᱱᱤᱧ ᱢᱮᱱᱟᱭᱟ ᱟᱨ ᱟᱢ ᱫᱚ ᱠᱟᱹᱴᱤᱡ ᱮᱢ ᱫᱟᱬᱟᱱ ᱠᱟᱱᱟ ᱵᱟ? ᱦᱳᱭ, ᱦᱳᱭ᱾ ᱱᱟᱯᱟᱭ ᱱᱟ ᱧᱮᱯᱮᱞ ᱱᱟᱞᱟᱝ᱾ ᱵᱟᱰᱟᱭᱟᱢ ᱜᱚᱲᱚᱢ ᱠᱩᱲᱤ? ᱪᱮᱫ ᱠᱟᱛᱷᱟ? ᱤᱧ ᱢᱟ ᱯᱟᱨᱟ ᱟᱞᱮ ᱴᱚᱞᱟ ᱨᱮ ᱢᱟᱹᱡᱷᱤ ᱦᱟᱲᱟᱢ ᱢᱤᱱᱟᱹᱧ᱾ ᱢᱟᱹᱡᱷᱤ ᱦᱟᱲᱟᱢ ᱢᱮᱱᱟᱢᱟ? ᱢᱟᱹᱡᱷᱤ ᱦᱟᱲᱟᱢ ᱢᱤᱱᱟᱹᱧ ᱵᱟ ᱪᱮᱛᱟ᱾ ᱥᱟᱞᱟ ᱵᱚᱥᱮ ᱰᱮᱨᱚ ᱨᱮ ᱨᱟᱹᱜᱤ ᱠᱚᱛᱤᱧ ᱨᱟᱠᱟᱵ ᱞᱮᱱᱠᱷᱟᱱ ᱚᱱᱟ ᱢᱟᱹᱡᱷᱤ ᱯᱟᱨᱜᱟᱱᱟ ᱦᱚᱸ ᱤᱧ ᱫᱚ ᱟᱲᱟᱜ ᱜᱤᱰᱤ ᱥᱟᱱᱟᱧᱟ᱾ ᱥᱟᱞᱟ ᱢᱟᱹᱡᱷᱤ ᱦᱟᱲᱟᱢ ᱠᱷᱟᱹᱛᱤᱨ ᱛᱮ ᱟᱢ ᱥᱟᱞᱟᱜ ᱦᱚᱸ ᱵᱟᱹᱧ ᱧᱟᱯᱟᱢ ᱫᱟᱲᱮᱭᱟᱜ ᱠᱟᱱᱟ᱾ ᱚ ᱦᱚᱸ, ᱚᱱᱟ ᱟᱫᱚ ᱵᱟᱠᱷᱟᱱ ᱥᱟᱞᱟ ᱵᱚᱥᱮ ᱰᱮᱨᱚ ᱨᱟᱹᱜᱤ ᱵᱟᱭ ᱨᱟᱠᱟᱵ ᱛᱟᱢᱟ ᱢᱟᱥᱮ? ᱨᱟᱠᱟᱵ ᱜᱮᱭᱟ᱾ ᱮᱴᱮᱭᱟ ᱜᱚᱲᱚᱢ ᱠᱩᱲᱤ, ᱟᱫᱚ ᱢᱚᱱᱮ ᱢᱚᱱᱮ ᱛᱮᱫᱚ ᱪᱮᱫ ᱵᱟᱢ ᱩᱭᱦᱟᱹᱨ ᱵᱟᱲᱟᱭᱟ ᱱᱤᱭᱟᱹ ᱟᱢ ᱜᱚᱲᱚᱢ ᱦᱟᱲᱟᱢ ᱫᱚ? ᱪᱮᱠᱟ ᱵᱟᱝᱟ? ᱩᱭᱦᱟᱹᱨᱮᱭᱟᱢ ᱥᱮ? ᱟᱫᱚ ᱵᱟᱠᱷᱟᱱ ᱟᱢ ᱞᱮᱠᱟᱱ ᱠᱩᱪᱤ ᱠᱩᱲᱤ ᱥᱟᱞᱟᱜ ᱨᱚᱯᱚᱲ ᱵᱚᱥᱮ ᱰᱮᱨᱚ ᱨᱮ ᱠᱷᱟᱹᱞᱤ ᱦᱤᱴ ᱜᱮ ᱨᱟᱠᱟᱵᱟ᱾ ᱪᱮᱫ ᱱᱚᱰᱮ ᱪᱮᱫ ᱮᱢ ᱦᱩᱨᱤ ᱵᱟᱲᱟᱭᱮᱫᱼᱟ? ᱟᱞᱟᱝ ᱢᱟ ᱥᱮᱱᱚᱜ ᱠᱟᱱᱟᱞᱟᱝ ᱦᱟᱱᱛᱮ, ᱮᱱᱟᱝ ᱨᱮᱢ ᱞᱟᱹᱭ ᱠᱮᱭᱟ᱾ ᱜᱟᱹᱭ ᱫᱚ ᱱᱟᱦᱟᱜ ᱤᱧ ᱠᱤᱨᱤᱧᱟᱢ ᱜᱮᱭᱟ᱾ ᱟᱫᱚ ᱤᱧ ᱫᱚ ᱩᱱᱟᱹᱜ ᱥᱟᱺᱜᱤᱧ ᱤᱧ ᱥᱮᱴᱮᱨ ᱮᱱᱟ, ᱟᱢ ᱫᱚ ᱱᱚᱰᱮ ᱜᱮ ᱦᱮᱱᱟᱢᱟ᱾ ᱪᱚᱞᱚ, ᱪᱚᱞᱚ᱾ ᱭᱟ, ᱦᱟᱯᱮ, ᱱᱩᱭᱟᱜ ᱦᱚᱯᱚᱱᱤᱧ ᱪᱮᱫ ᱦᱚᱸ ᱵᱟᱭ ᱵᱟᱰᱟᱭᱟ᱾ ᱱᱩᱭ ᱞᱟᱹᱜᱤᱫ ᱜᱮ ᱱᱟᱜ ᱜᱟᱹᱭ ᱫᱚᱞᱤᱧ ᱠᱤᱨᱤᱧ ᱠᱟᱱᱟ, ᱵᱩᱡᱷᱟᱹᱣ ᱥᱮ᱾ ᱟᱨᱮ ᱜᱚᱲᱚᱢ ᱠᱩᱲᱤ, ᱮᱠᱪᱩᱭᱮᱞᱤ ᱢᱟᱱᱮ ᱠᱟᱛᱷᱟᱴᱟ ᱦᱩᱭᱩᱜ ᱠᱟᱱᱟ᱾ ᱮ ᱵᱟ, ᱮ ᱵᱟ᱾ ᱟᱪᱪᱷᱟ, ᱟᱪᱪᱷᱟ᱾ ᱥᱮᱱᱚᱜ ᱟᱞᱟᱝ, ᱪᱚᱞᱚ, ᱟᱹᱭᱩᱵᱚᱜ ᱫᱚᱞᱟᱝ ᱦᱟᱸᱜ᱾ ᱟᱢ ᱢᱤᱫᱴᱟᱝ ᱠᱟᱛᱷᱟᱧ ᱢᱮᱛᱟᱢ ᱠᱟᱱᱟ᱾ ᱩᱱᱤ ᱡᱟᱦᱟᱸᱭ ᱜᱟᱹᱭ ᱞᱟᱝ ᱠᱤᱨᱤᱧᱮ ᱞᱟᱹᱜᱤᱫ, ᱟᱢ ᱞᱟᱹᱜᱤᱫ, ᱤᱧ ᱞᱟᱹᱜᱤᱫ ᱫᱚ ᱵᱟᱝᱟ᱾ ᱩᱱᱤ ᱜᱟᱹᱭ ᱫᱚ ᱱᱟᱦᱟᱜ, ᱵᱩᱡᱷᱟᱹᱣ ᱥᱮ, ᱩᱱᱤ ᱫᱚ ᱢᱮᱱᱟᱭᱟ ᱚᱲᱟᱜ ᱨᱮ᱾ ᱱᱟᱥᱮᱱᱟᱜ ᱱᱩᱭ ᱜᱚᱲᱚᱢ ᱠᱩᱲᱤ ᱥᱟᱞᱟᱜ ᱠᱟᱹᱴᱤᱡ ᱨᱚᱯᱚᱲ ᱛᱚᱨᱟ ᱧᱚᱜᱚᱜᱼᱟ᱾ ᱤᱱᱟᱹ ᱯᱚᱨᱮ ᱟᱢ ᱫᱚ ᱱᱟᱦᱟᱜ ᱜᱟᱹᱭ ᱠᱤᱨᱤᱧ ᱤᱫᱤᱭᱮᱫ ᱢᱮᱜᱮ ᱫᱚ, ᱵᱩᱡᱷᱟᱹᱣᱮᱫ ᱟᱢ ᱥᱮ ᱵᱟᱝ? ᱟᱹᱰᱤ ᱫᱩᱠ ᱠᱟᱛᱷᱟ, ᱤᱧᱟᱹᱜ ᱫᱚ ᱠᱷᱟᱹᱞᱤ ᱫᱩᱠ ᱜᱮ ᱢᱮᱱᱟᱜᱼᱟ, ᱥᱩᱠ ᱜᱮ ᱵᱟᱹᱱᱩᱜᱼᱟ ᱡᱤᱵᱚᱱ ᱨᱮ᱾ ᱤᱧ ᱵᱟᱵᱟ ᱟᱹᱰᱤ ᱨᱳᱢᱟᱱᱴᱤᱠ ᱮ ᱠᱟᱛᱷᱟᱜ ᱠᱟᱱᱟ᱾ ᱥᱟᱹᱨᱤ ᱨᱮᱫᱚ ᱦᱩᱭᱩᱜ ᱠᱟᱱᱟ, ᱤᱧ ᱵᱟᱵᱟ ᱡᱟᱦᱟᱸᱭ ᱜᱚᱲᱚᱢ ᱠᱩᱲᱤᱭᱟᱭ ᱠᱟᱱᱟᱭ, ᱩᱱᱤ ᱫᱚ ᱤᱧᱤᱡ ᱫᱩᱞᱟᱹᱲ ᱜᱟᱛᱮ ᱠᱟᱱᱟᱭ᱾ ᱩᱦᱩᱸ, ᱵᱟᱝ ᱦᱩᱭ ᱫᱟᱲᱮᱭᱟᱜᱼᱟ᱾ ᱦᱟᱯᱮᱧ ᱪᱟᱞᱟᱣ ᱞᱮᱱ ᱜᱮ, ᱤᱧ ᱵᱟᱵᱟᱧ ᱜᱚᱦᱚᱲ ᱟᱹᱜᱩᱭᱟ᱾ ᱟᱢ ᱵᱟᱵᱟ ᱥᱟᱞᱟᱜ ᱫᱚ ᱟᱹᱞᱤᱧ ᱫᱚ ᱯᱩᱨᱟᱹ ᱞᱤᱧ ᱠᱟᱛᱷᱟ ᱞᱮᱱᱟ᱾ ᱟᱢ ᱞᱤᱧ ᱮ ᱵᱟ, ᱪᱚᱞᱚ ᱛᱚ, ᱪᱚᱞᱚ, ᱪᱚᱞᱚ, ᱚᱠᱛᱚ ᱵᱟᱹᱱᱩᱜᱼᱟ᱾ ᱟᱨ ᱜᱚᱲᱚᱢ ᱠᱩᱲᱤ, ᱢᱟ ᱛᱚᱵᱮ, ᱦᱮᱸ, ᱧᱟᱯᱟᱢ ᱦᱩᱭᱩᱜᱼᱟ᱾ ᱧᱮᱞᱟᱢ, ᱪᱮᱫ ᱮᱢ ᱠᱚᱭᱚᱜ ᱤᱧ ᱠᱟᱱᱟ? ᱚᱱᱠᱟ ᱪᱮᱫ ᱮᱢ ᱠᱚᱭᱚᱜ ᱤᱧ ᱠᱟᱱᱟ ᱢᱟᱥᱮ? ᱢᱤᱫ ᱫᱷᱟᱣ ᱤᱧ ᱛᱷᱟᱯᱟ ᱢᱮᱭᱟ, ᱱᱚᱰᱮ ᱜᱮᱢ ᱵᱷᱤᱸᱫᱟᱹᱲ ᱩᱛᱟᱹᱨᱚᱜᱼᱟ ᱦᱟᱸᱜ᱾ ᱠᱷᱟᱹᱞᱤ ᱠᱚᱭᱚᱜ ᱟᱹᱧ ᱠᱟᱱᱟᱭ᱾ ᱛᱤᱱ ᱢᱟᱨᱟᱝ ᱮᱢ ᱵᱷᱩᱞ ᱠᱟᱜᱼᱟ ᱵᱟᱲᱟᱭᱟ? ᱛᱤᱱ ᱢᱟᱨᱟᱝ ᱮᱢ ᱵᱷᱩᱞ ᱠᱟᱜᱼᱟ? ᱪᱮᱫ ᱤᱧ ᱵᱷᱩᱞ ᱠᱮᱜᱼᱟ ᱤᱧ ᱫᱚ? ᱪᱮᱫ ᱮᱢ ᱵᱷᱩᱞ ᱠᱟᱜᱼᱟ? ᱤᱱ ᱦᱤᱞᱳᱜ ᱡᱮ, ᱦᱮᱸ? ᱤᱱ ᱦᱤᱞᱳᱜ ᱡᱮ᱾ ᱛᱤᱥ ᱦᱤᱞᱳᱜ? ᱦᱚᱞᱟᱱᱚᱜ᱾ ᱛᱤᱥᱚᱜ? ᱦᱚᱞᱟ ᱡᱮ ᱤᱱᱟᱹ ᱛᱟᱨᱟᱥᱤᱧ ᱵᱮᱲᱟ ᱤᱧ ᱵᱟᱵᱟ ᱛᱮᱞᱤᱧ ᱜᱟᱹᱭ ᱯᱟᱱᱛᱮ ᱞᱤᱧ ᱥᱮᱱᱚᱜ ᱠᱟᱱ ᱛᱟᱦᱮᱸᱫ ᱫᱚ᱾ ᱦᱳᱭ᱾ ᱟᱢ ᱫᱚ ᱪᱮᱫᱟᱜ ᱤᱧ ᱵᱟᱵᱟ ᱥᱟᱞᱟᱜ ᱫᱚ ᱩᱱᱟᱹᱜ ᱪᱮᱨᱮᱡ ᱪᱮᱯᱮᱡ ᱠᱟᱛᱮᱫ ᱫᱚᱢ ᱨᱚᱯᱚᱲ ᱠᱟᱱᱟ ᱢᱟᱥᱮ? ᱟᱫᱚ ᱩᱱᱤ ᱫᱚ ᱜᱤᱫᱽᱨᱟᱹ ᱠᱷᱚᱱ ᱜᱮ ᱪᱮᱨᱮᱡ ᱟᱹᱜᱩᱭᱤᱧ ᱠᱟᱱᱟ, ᱚᱱᱟᱛᱮ ᱵᱟᱹᱧ ᱢᱟᱱᱟ ᱫᱟᱲᱮ ᱟᱫᱮᱭᱟ᱾ ᱜᱤᱫᱽᱨᱟᱹ ᱠᱷᱚᱱ ᱵᱟ? ᱦᱳᱭ᱾ ᱜᱤᱫᱽᱨᱟᱹ ᱠᱷᱚᱱ ᱱᱚᱝᱠᱟ ᱜᱚᱲᱚᱢ ᱜᱚᱲᱚᱢ ᱠᱟᱛᱮ ᱱᱚᱝᱠᱟ ᱵᱟᱲᱟ ᱢᱮᱭᱟᱭ ᱫᱩᱱᱤᱭᱟᱹ, ᱦᱮᱸ? ᱦᱮᱸ? ᱥᱮ ᱢᱚᱱᱮ ᱢᱚᱱᱮ ᱛᱮ ᱠᱩᱥᱤᱭᱟᱢ ᱠᱟᱱᱟ? ᱚᱱᱟ ᱠᱟᱛᱷᱟ ᱫᱚ ᱵᱟᱹᱧ ᱵᱟᱲᱟᱭᱟ, ᱦᱟᱞᱮ ᱜᱤᱫᱽᱨᱟᱹ ᱠᱷᱚᱱ ᱜᱮ ᱪᱮᱨᱮᱡ ᱟᱹᱜᱩᱭᱤᱧ ᱠᱟᱱᱟ᱾ ᱢᱮᱱᱠᱷᱟᱱ ᱟᱢ ᱢᱟᱢ ᱵᱟᱲᱟᱭᱟ ᱟᱞᱟᱝ ᱵᱷᱤᱛᱤᱨ ᱨᱮ ᱫᱩᱞᱟᱹᱲ ᱥᱟᱹᱜᱟᱹᱭ ᱢᱮᱱᱟᱜᱼᱟ, ᱦᱮᱸ ᱥᱮ ᱵᱟᱝ? ᱦᱳᱭ, ᱢᱮᱱᱟᱜ ᱜᱮᱭᱟ᱾ ᱟᱫᱚ ᱫᱩᱞᱟᱹᱲ ᱥᱟᱹᱜᱟᱹᱭ ᱢᱮᱱᱟᱜᱼᱟ, ᱢᱟᱱᱟ ᱠᱟᱛᱷᱟ ᱥᱮ ᱟᱢ ᱢᱮᱛᱟᱭ ᱢᱮ, "ᱮ ᱦᱟᱲᱟᱢ, ᱱᱮᱛᱟᱨ ᱫᱚ ᱤᱧ ᱫᱩᱧ ᱢᱟᱨᱟᱝ ᱮᱱᱟ, ᱞᱟᱡᱟᱜ ᱠᱟᱹᱱᱟᱹᱧ, ᱟᱞᱚᱢ ᱨᱚᱲᱟᱹᱧᱟ᱾" ᱵᱟᱝᱟ, ᱛᱟᱭᱚᱢ ᱛᱮᱫᱚᱧ ᱢᱟᱱᱟᱭᱟ ᱱᱟᱦᱟᱜ᱾ ᱦᱮᱸ? ᱢᱟᱱᱟᱭᱟᱹᱧ᱾ ᱟᱢ ᱡᱮ ᱪᱮᱫ ᱤᱧ ᱢᱮᱛᱟᱢᱟ, ᱤᱧ ᱥᱟᱢᱟᱝ ᱨᱮ ᱢᱤᱫᱴᱟᱝ ᱫᱩᱞᱟᱹᱲ ᱜᱟᱛᱮ ᱥᱟᱢᱟᱝ ᱨᱮ ᱡᱩᱫᱤ ᱢᱤᱫᱴᱟᱝ ᱪᱮᱫ ᱞᱮᱠᱟ ᱵᱩᱡᱷᱟᱹᱜ ᱟᱢ ᱴᱷᱤᱠᱟᱹ ᱫᱟᱲᱮᱭᱟᱜ ᱠᱟᱱᱟ ᱛᱚ? ᱵᱟᱝᱟ, ᱟᱞᱚᱢ ᱨᱟᱜᱟ, ᱟᱨ ᱫᱩᱥᱨᱟᱹ ᱵᱟᱨ ᱠᱷᱚᱱ ᱫᱚ ᱚᱱᱠᱟ ᱵᱟᱹᱧ ᱵᱷᱩᱞᱟ᱾ ᱤᱧ ᱡᱮ ᱮᱠᱞᱟ ᱨᱮ ᱛᱤᱱᱟᱹᱜ ᱤᱧ ᱨᱟᱜ ᱠᱮᱜᱼᱟ, ᱫᱚᱢᱮᱧ ᱨᱟᱜ ᱠᱮᱜᱼᱟ, ᱵᱩᱡᱷᱟᱹᱣ, ᱫᱚᱢᱮᱧ ᱨᱟᱜ ᱠᱮᱜᱼᱟ᱾ ᱛᱟᱯᱚᱨᱮ ᱢᱚᱱᱮ ᱢᱚᱱᱮ ᱛᱤᱧ ᱵᱷᱟᱹᱵᱤ ᱠᱮᱜᱼᱟ, ᱡᱟᱹᱯᱤᱫ ᱨᱮ ᱤᱧ ᱵᱟᱵᱟ ᱫᱷᱤᱨᱤ ᱛᱟᱱᱟᱜ ᱤᱧ ᱜᱤᱰᱤᱭᱟᱭ, ᱟᱨᱦᱚᱸᱧ ᱵᱷᱟᱹᱵᱤ ᱠᱮᱜᱼᱟ, ᱡᱟᱱᱟᱢ ᱵᱟᱵᱟ ᱠᱟᱱᱟᱭ, ᱪᱤᱠᱟᱹᱛᱤᱧ ᱜᱤᱰᱤᱭᱟᱭᱟ? ᱦᱳᱭ ᱯᱟᱨᱟ᱾ ᱵᱩᱡᱷᱟᱹᱣ ᱥᱮ? ᱦᱳᱭ᱾ ᱧᱮᱞ ᱢᱮ, ᱤᱧ ᱵᱟᱵᱟ ᱫᱚ ᱟᱢᱮ ᱜᱚᱲᱚᱢᱟᱢᱟ, ᱤᱧ ᱫᱚ ᱚᱱᱟ ᱫᱚ ᱵᱟᱹᱧ ᱵᱟᱲᱟᱭᱟ᱾ ᱢᱮᱱᱠᱷᱟᱱ ᱟᱞᱟᱝ ᱢᱟᱲᱟᱝ ᱞᱟᱝ ᱫᱩᱞᱟᱹᱲ ᱠᱟᱜᱼᱟ, ᱦᱮᱸ? ᱛᱟᱭᱚᱢ ᱛᱤᱧ ᱵᱟᱲᱟᱭ ᱠᱮᱜᱼᱟ ᱤᱧ ᱵᱟᱵᱟ ᱫᱚᱭ ᱜᱚᱲᱚᱢᱟᱢ ᱠᱟᱱᱟᱭ᱾ ᱚᱠᱟ ᱥᱮᱱ ᱛᱮ ᱜᱚᱲᱚᱢᱟᱢ ᱠᱟᱱᱟ, ᱚᱱᱟ ᱫᱚ ᱟᱡ ᱜᱮᱭ ᱵᱟᱲᱟᱭᱟ, ᱟᱡ ᱜᱮ ᱵᱩᱡᱷᱟᱹᱣ? ᱵᱟᱲᱟᱭᱟ᱾ ᱧᱮᱞ ᱢᱮ, ᱮᱱᱛᱮ ᱨᱮᱦᱚᱸ ᱟᱢ ᱫᱚᱧ ᱤᱫᱤ ᱢᱮ ᱜᱮᱭᱟ ᱦᱟᱸᱜ, ᱦᱮᱸ? ᱦᱳᱭ ᱯᱟᱨᱟ, ᱟᱢ ᱫᱚᱢ ᱵᱷᱟᱹᱵᱤᱜᱼᱟ ᱯᱟᱞᱮ ᱤᱧ ᱫᱚ ᱟᱢ ᱫᱚ ᱵᱟᱹᱧ ᱫᱩᱞᱟᱹᱲᱟᱢ ᱠᱟᱱᱟ, ᱫᱚᱢᱮᱧ ᱫᱩᱞᱟᱹᱲᱟᱢ ᱠᱟᱱᱟ᱾ ᱫᱚᱢᱮᱢ ᱫᱩᱞᱟᱹᱲᱤᱧ ᱠᱟᱱᱟ? ᱦᱳᱭ᱾ ᱥᱟᱹᱨᱤᱢ ᱞᱟᱹᱭᱮᱜᱼᱟ? ᱦᱳᱭ᱾ ᱥᱟᱹᱨᱤᱢ ᱞᱟᱹᱭᱮᱜᱼᱟ? ᱦᱳᱭ, ᱥᱟᱹᱨᱤ ᱜᱮ᱾ ᱥᱟᱹᱨᱤᱢ ᱞᱟᱹᱭᱮᱜᱼᱟ ᱵᱟ? ᱦᱳᱭ᱾ ᱤᱧ ᱱᱚᱣᱟ ᱠᱚ ᱠᱟᱛᱷᱟᱧ ᱟᱸᱡᱚᱢᱮᱫ ᱠᱷᱟᱱ ᱫᱚᱢᱮ ᱠᱩᱥᱤᱧ ᱵᱩᱡᱷᱟᱹᱣᱮᱫᱼᱟ᱾ ᱟᱢ ᱫᱚ ᱠᱩᱥᱤ ᱵᱩᱡᱷᱟᱹᱣ ᱢᱮᱥᱮ, ᱱᱚᱝᱠᱟ ᱜᱮ ᱤᱧ ᱦᱚᱸ ᱫᱚᱢᱮ ᱠᱩᱥᱤᱧ ᱵᱩᱡᱷᱟᱹᱣ ᱤᱱᱟᱹ ᱠᱷᱟᱱ᱾ ᱫᱚᱢᱮ ᱠᱩᱥᱤ, ᱤᱧ ᱛᱮᱦᱮᱧ ᱵᱟᱨ ᱵᱟᱹᱴᱤ ᱜᱟᱱ ᱫᱟᱠᱟᱧ ᱡᱚᱢᱟ ᱨᱟᱹᱥᱠᱟᱹ ᱛᱮ᱾ ᱦᱳᱭ, ᱥᱤᱠᱷᱟᱹ ᱠᱚᱢ ᱧᱚᱜ ᱨᱟᱯᱟᱜ ᱧᱚᱜ ᱠᱚᱢ, ᱦᱳᱭ ᱥᱮ᱾ ᱦᱳᱭ, ᱦᱳᱭ, ᱦᱳᱭ᱾ ᱥᱟᱹᱨᱤ ᱜᱮ, ᱟᱢ ᱛᱤᱥᱤᱧ ᱤᱫᱤ ᱩᱛᱟᱹᱨ ᱢᱮᱭᱟ ᱟᱞᱮ ᱚᱲᱟᱜ ᱛᱮ, ᱤᱱᱟᱹ ᱯᱚᱨᱮ ᱤᱧᱟᱹᱜ ᱢᱟᱨᱟᱝ ᱴᱮᱱᱥᱚᱱ ᱪᱟᱵᱟᱜᱼᱟ᱾ ᱦᱳᱭ᱾ ᱤᱱᱟᱹ ᱯᱚᱨᱮ, ᱵᱟᱠᱷᱟᱡ ᱫᱚ ᱤᱧ ᱫᱚ ᱩᱱᱤ ᱡᱮ ᱟᱞᱮᱭᱤᱡ ᱦᱟᱲᱟᱢ, ᱤᱧ ᱵᱟᱵᱟ ᱦᱟᱸᱜ, ᱦᱳᱭ᱾ ᱩᱱᱤᱭᱟᱜ ᱠᱟᱛᱷᱟᱧ ᱩᱭᱦᱟᱹᱨᱮᱫ ᱠᱷᱟᱱ ᱠᱷᱟᱹᱞᱤ ᱫᱚᱢᱮ ᱚᱠᱟ ᱞᱮᱠᱟ ᱪᱚᱝ ᱵᱩᱡᱷᱟᱹᱣᱮᱫᱼᱟ᱾ ᱫᱚᱢᱮ ᱨᱤᱥᱟᱹᱣ ᱜᱮᱢ ᱵᱩᱡᱷᱟᱹᱣᱮᱫᱼᱟ ᱥᱮ? ᱟᱫᱚ ᱤᱧ ᱢᱟᱲᱟᱝ ᱨᱮ ᱚᱱᱮ ᱚᱱᱠᱟᱭᱮᱫ ᱢᱮ ᱫᱚᱭ, ᱢᱟᱥᱮ ᱞᱟᱹᱭ ᱢᱮ᱾ ᱟᱫᱚ ᱩᱱᱤ ᱦᱚᱸ ᱪᱮᱫ ᱮᱢ ᱢᱮᱛᱟᱭᱟ, ᱜᱤᱫᱽᱨᱟᱹ ᱠᱷᱚᱱᱮ ᱯᱟᱹᱨᱠᱟᱹᱣ ᱟᱹᱜᱩ ᱟᱠᱟᱫᱮᱭᱟ᱾ ᱤᱧᱟᱹᱜ ᱡᱤᱵᱚᱱ ᱨᱮᱫᱚ ᱢᱤᱢᱤᱫ ᱫᱷᱟᱣ ᱱᱚᱝᱠᱟᱧ ᱩᱭᱦᱟᱹᱨ ᱠᱷᱟᱱ ᱫᱚᱢᱮ ᱨᱟᱨᱟᱜ ᱥᱟᱱᱟᱧᱟ᱾ ᱤᱧ ᱫᱚᱧ ᱵᱷᱟᱹᱵᱤᱭᱟ, ᱤᱧᱟᱹᱜ ᱡᱤᱵᱚᱱ ᱨᱮᱫᱚ ᱠᱷᱟᱹᱞᱤ ᱫᱩᱠ ᱟᱨ ᱫᱩᱠ ᱜᱮ ᱢᱮᱱᱟᱜᱼᱟ᱾ ᱵᱟᱝ᱾ ᱠᱮᱛᱮ ᱱᱤᱛ ᱜᱮ ᱦᱩᱱᱟᱹᱝ ᱤᱧ ᱥᱚᱵᱚᱜ ᱜᱚᱡ ᱠᱟᱜ ᱵᱤᱱᱟ ᱦᱩᱱᱟᱹᱝ ᱜᱟᱢ ᱵᱤᱱ᱾ ᱦᱮᱛᱮᱭᱟ, ᱵᱟᱝᱟ, ᱵᱟᱝᱟ, ᱦᱮᱛᱮᱭᱟ᱾ ᱟᱢ ᱫᱚᱢ ᱵᱟᱰᱟᱭᱟ ᱥᱮ ᱵᱟᱝᱟ, ᱦᱮᱸ? ᱚᱦᱚᱢᱚ, ᱱᱩᱭ ᱫᱚ ᱮᱸᱜᱟᱢᱮᱢ ᱤᱧᱤᱡ ᱜᱚᱲᱚᱢ ᱠᱩᱲᱤ ᱠᱟᱱᱟᱢ᱾ ᱱᱤᱛ ᱜᱮ ᱵᱚᱥᱮ ᱨᱟᱹᱜᱤ ᱠᱚᱢ ᱨᱟᱠᱟᱵ ᱦᱚᱪᱚᱭᱮᱫ ᱛᱤᱧᱟ᱾ ᱮ ᱵᱟ, ᱦᱮᱸ? ᱮ ᱵᱟ, ᱮ ᱵᱟ, ᱟᱢ ᱢᱟ ᱦᱟᱱᱟ ᱴᱚᱞᱟᱢ ᱥᱮᱱ ᱞᱮᱱ ᱫᱚ? ᱭᱟ, ᱦᱟᱱᱟ ᱴᱚᱞᱟ, ᱱᱟᱣᱟ ᱴᱚᱞᱟ, ᱱᱟᱣᱟ ᱴᱚᱞᱟ, ᱡᱟᱦᱟᱸ ᱴᱚᱞᱟ ᱜᱤᱧ ᱥᱮᱱ ᱮᱱ᱾ ᱢᱮᱱᱠᱷᱟᱱ ᱱᱩᱭ ᱤᱧᱤᱡ ᱜᱚᱲᱚᱢ ᱠᱩᱲᱤ ᱥᱟᱞᱟᱜ ᱟᱢ ᱫᱚ ᱱᱚᱰᱮ ᱪᱮᱫ ᱮᱢ ᱛᱟᱨᱮ ᱱᱟᱨᱮᱭᱮᱫ ᱛᱟᱦᱮᱸ, ᱞᱟᱹᱭ ᱢᱮᱥᱮ? ᱮ ᱵᱟ, ᱟᱸᱡᱚᱢ ᱢᱮ, ᱮ ᱵᱟ, ᱟᱸᱡᱚᱢ ᱢᱮ, ᱵᱮᱥ ᱵᱮᱥ ᱛᱤᱧ ᱢᱮᱛᱟᱢ ᱠᱟᱱᱟ ᱵᱟ᱾ ᱨᱟᱹᱜᱤ ᱨᱟᱠᱟᱵᱚᱜ ᱠᱟᱱᱟ ᱱᱚᱣᱟ ᱪᱚᱴ ᱩᱵ ᱨᱮ᱾ ᱡᱩᱫᱤ ᱪᱚᱴ ᱩᱵ ᱨᱮ ᱨᱟᱹᱜᱤ ᱨᱟᱠᱟᱵᱚᱜᱼᱟ ᱥᱮ, ᱡᱟᱸᱜᱟ ᱩᱵ ᱠᱚ ᱤᱧᱟᱹᱜ ᱫᱚ ᱧᱩᱨ ᱪᱟᱵᱟᱜᱼᱟ, ᱱᱚᱣᱟ ᱩᱭᱦᱟᱹᱨ ᱫᱚᱦᱚ ᱠᱟᱜ ᱢᱮ ᱵᱟ᱾ ᱮᱸᱜᱟᱢ, ᱤᱧᱟᱹᱜ ᱜᱮᱛᱚ ᱵᱚᱥᱮ ᱨᱟᱹᱜᱤ ᱛᱤᱧ ᱨᱟᱠᱟᱵ ᱠᱟᱱᱟ ᱭᱟ᱾ ᱨᱟᱠᱟᱵ ᱠᱟᱱᱟ᱾ ᱨᱟᱠᱟᱵ ᱠᱟᱱᱟ, ᱮᱸᱜᱟᱢ, ᱱᱤᱛ ᱜᱮᱞᱟᱝ ᱚᱫᱷᱟᱣ ᱟᱠᱟᱫ ᱢᱮᱠᱷᱟᱱ᱾ ᱵᱟᱝᱟ, ᱵᱟᱝᱟ, ᱟᱢ ᱫᱚ ᱞᱟᱹᱭ ᱢᱮᱥᱮ, ᱱᱩᱭ ᱞᱤᱫᱷᱨᱤ ᱜᱚᱲᱚᱢ ᱥᱟᱞᱟᱜ ᱫᱚ, ᱵᱟᱝᱟ, ᱵᱟᱝᱟ, ᱱᱩᱭ ᱤᱧᱤᱡ ᱞᱤᱫᱷᱨᱤ ᱜᱚᱲᱚᱢ ᱥᱟᱞᱟᱜ ᱫᱚ ᱟᱢ ᱫᱚ ᱱᱚᱰᱮ ᱪᱮᱫ ᱭᱟ ᱢᱤᱫ ᱴᱷᱮᱱ ᱥᱩᱯᱩᱨ ᱥᱩᱯᱩᱨ ᱡᱚᱲ ᱯᱚᱛᱟᱢ ᱡᱩᱨᱤ ᱡᱟᱲᱟᱝ ᱞᱮᱠᱟ ᱢᱟᱥᱮ ᱢᱟ ᱠᱟᱛᱷᱟᱭ ᱠᱟᱱᱟ ᱢᱟᱥᱮ ᱞᱟᱹᱭ ᱢᱮ᱾ ᱮ ᱵᱟ, ᱫᱩᱞᱟᱹᱲ, ᱫᱩᱞᱟᱹᱲ, ᱫᱩᱞᱟᱹᱲ ᱜᱟᱛᱮ ᱠᱟᱱ ᱛᱤᱧ ᱭᱟ, ᱛᱷᱤᱨᱚᱜ ᱢᱮ, ᱟᱢᱟᱜ ᱫᱩᱞᱟᱹᱲ ᱫᱚ ᱦᱟᱱᱟ ᱜᱟᱰᱟ ᱞᱟᱴᱟ ᱥᱮᱱ ᱨᱮ ᱫᱚᱦᱚ ᱠᱟᱜ ᱢᱮᱥᱮ᱾ ᱮᱸᱜᱟᱢᱮᱢ ᱤᱧᱤᱡ ᱜᱚᱲᱚᱢ ᱠᱩᱲᱤ ᱥᱟᱞᱟᱜ ᱫᱚ ᱟᱢ ᱫᱚ ᱪᱮᱫ ᱚᱱᱠᱟ ᱫᱚ? ᱮ ᱵᱟ, ᱮ ᱵᱟ, ᱱᱩᱭ ᱫᱚ ᱦᱮᱸ, ᱜᱟᱯᱟ ᱢᱮᱭᱟᱝ ᱜᱮ᱾ ᱜᱟᱯᱟ ᱢᱮᱭᱟᱝ ᱜᱮ? ᱜᱟᱯᱟ ᱢᱮᱭᱟᱝ ᱜᱮ ᱦᱮᱸ, ᱚᱲᱟᱜ ᱛᱮ ᱤᱫᱤᱭ ᱠᱷᱟᱱ, ᱱᱩᱭ ᱫᱚ ᱦᱟᱸᱜ ᱮᱢ ᱠᱤᱢᱤᱱᱟᱭᱟ, ᱢᱮᱱᱫᱚ ᱭᱟ, ᱵᱟᱹᱦᱩ᱾ ᱛᱷᱤᱨᱚᱜ ᱢᱮᱭᱟ᱾ ᱠᱤᱢᱤᱱ ᱜᱚᱫᱮᱭᱟᱹᱧ᱾ ᱦᱮᱛᱮᱭᱟ, ᱟᱢ ᱫᱚ ᱪᱮᱫ ᱫᱤᱥᱚᱢ ᱨᱮ ᱠᱩᱲᱤ ᱫᱚ ᱵᱟᱭ ᱡᱩᱴᱟᱹᱣᱟᱫ ᱢᱮᱭᱟ, ᱦᱮᱸ? ᱵᱟᱝᱟ, ᱵᱟᱝᱟ, ᱫᱤᱥᱚᱢ ᱨᱮ ᱠᱩᱲᱤ ᱫᱚ ᱵᱟᱭ ᱡᱩᱴᱟᱹᱣᱟᱫ ᱢᱮᱭᱟ᱾ ᱞᱟᱥᱴ ᱨᱮ ᱤᱧ ᱢᱤᱫᱴᱟᱝ ᱟᱹᱛᱩ ᱨᱤᱱᱤᱡ ᱢᱟᱹᱡᱷᱤ ᱦᱟᱲᱟᱢ, ᱤᱧᱟᱹᱜ ᱵᱚᱦᱚᱜ ᱟᱢᱮᱢ ᱛᱤᱨᱩᱵ ᱞᱟᱹᱜᱤᱫ ᱥᱮ ᱪᱮᱫ? ᱠᱷᱚᱵᱚᱨᱫᱟᱨ, ᱠᱷᱚᱵᱚᱨᱫᱟᱨᱤᱧ ᱢᱮᱛᱟᱢ ᱠᱟᱱᱟ, ᱱᱩᱭ ᱟᱞᱚᱢ ᱡᱚᱴᱮᱫᱮᱭᱟ᱾ ᱤᱭᱟᱹ, ᱟᱡ ᱵᱟᱵᱟ ᱥᱟᱞᱟᱜ ᱤᱧ ᱫᱩᱧ ᱠᱟᱛᱷᱟ ᱜᱩᱞᱟᱹᱲ ᱪᱟᱵᱟ ᱟᱠᱟᱱᱟ᱾ ᱡᱟᱦᱟᱸ ᱦᱤᱞᱳᱜ ᱟᱢ ᱟᱭᱳᱭ ᱢᱚᱨᱚᱱ ᱮᱱᱟ, ᱤᱱᱟᱹ ᱦᱤᱞᱳᱜ ᱨᱮᱜᱮ ᱟᱡ ᱵᱟᱵᱟ ᱥᱟᱞᱟᱜ ᱤᱧ ᱠᱟᱛᱷᱟ ᱟᱠᱟᱱᱟ, ᱱᱩᱭ ᱫᱚ ᱤᱧᱤᱧ ᱪᱷᱩᱴᱠᱤᱭᱮ ᱞᱟᱹᱜᱤᱫ᱾ ᱮ ᱵᱟ, ᱪᱮᱫ ᱤᱧ ᱞᱟᱹᱭᱟ, ᱤᱧᱤᱡ ᱫᱩᱞᱟᱹᱲ ᱜᱟᱛᱮ ᱟᱢᱮᱢ ᱤᱫᱤᱭᱮᱭᱟ, ᱚᱠᱟ ᱞᱮᱠᱟ ᱜᱟᱱᱚᱜᱼᱟ ᱱᱚᱣᱟ ᱫᱚ ᱢᱟᱥᱮ? ᱤᱭᱟᱹ, ᱫᱩᱞᱟᱹᱲ ᱫᱩᱯᱞᱟᱹᱲ ᱫᱚ ᱚᱱᱟ ᱫᱚ ᱩᱠᱩ ᱨᱮᱱᱟᱜ ᱠᱟᱛᱷᱟ ᱠᱟᱱᱟ, ᱵᱩᱡᱷᱟᱹᱣ ᱥᱮ? ᱱᱩᱭ ᱫᱚ ᱤᱧᱤᱧ ᱪᱷᱩᱴᱠᱤᱭᱮ ᱞᱟᱹᱜᱤᱫ, ᱟᱢ ᱫᱚᱢ ᱵᱩᱡᱷᱟᱹᱣᱮᱭᱟ ᱥᱮ ᱵᱟᱝᱟ? ᱦᱮᱸ? ᱮ ᱵᱟ, ᱱᱩᱭ ᱫᱚ ᱟᱵᱚ ᱚᱲᱟᱜ ᱨᱤᱱᱤᱡ ᱵᱟᱹᱦᱩ ᱠᱤᱢᱤᱱ ᱠᱟᱱᱟᱭ᱾ ᱭᱟ, ᱵᱟᱹᱦᱩ ᱠᱤᱢᱤᱱ ᱫᱚ ᱵᱟᱹᱦᱩ ᱠᱤᱢᱤᱱ ᱜᱮ, ᱢᱮᱱᱠᱷᱟᱱ ᱩᱱᱤ ᱫᱚ ᱟᱢ ᱟᱭᱳᱭ ᱦᱩᱭᱩᱜ ᱞᱟᱹᱜᱤᱫ᱾ ᱮ ᱵᱟ, ᱮ ᱵᱟ, ᱟᱞᱚᱢ ᱨᱟᱹᱜᱤ ᱦᱚᱪᱚᱧᱟ᱾ ᱟᱞᱚᱢ ᱨᱟᱹᱜᱤ᱾ ᱤᱧᱟᱹᱜ ᱡᱤᱣᱤ ᱨᱮᱫᱚ ᱫᱩᱠ ᱟᱨ ᱫᱩᱠ ᱜᱮ᱾ ᱛᱤᱱᱟᱹᱜ ᱠᱚᱥᱴᱚ ᱛᱮ ᱱᱩᱜᱼᱩ ᱱᱩᱭ ᱜᱮ ᱢᱤᱫᱴᱟᱝ ᱜᱮ ᱱᱚᱣᱟ ᱡᱤᱵᱚᱱ ᱨᱮ ᱢᱤᱫᱴᱟᱝ ᱠᱩᱲᱤᱧ ᱯᱚᱴᱟᱣ ᱞᱮᱫᱮᱭᱟ, ᱫᱩᱞᱟᱹᱲ ᱜᱟᱛᱮ ᱢᱮᱱᱛᱮ ᱤᱧ ᱵᱷᱟᱹᱵᱤ ᱞᱮᱫᱮᱭᱟ, ᱱᱩᱭ ᱥᱟᱞᱟᱜ ᱤᱧ ᱥᱚᱝᱥᱟᱨᱟ ᱢᱮᱱᱛᱮ ᱤᱧ ᱵᱷᱟᱹᱵᱤ ᱞᱮᱫᱼᱟ᱾ ᱢᱮᱱᱠᱷᱟᱱ ᱤᱧ ᱵᱟᱵᱟ ᱱᱩᱭ ᱦᱚᱸᱭ ᱤᱫᱤ ᱠᱮᱫᱮᱭᱟ᱾ ᱤᱧ ᱫᱚ ᱪᱮᱫ ᱡᱤᱵᱚᱱ ᱨᱮ ᱠᱩᱲᱤ ᱜᱮ ᱵᱟᱝ ᱡᱩᱴᱟᱹᱣᱟᱹᱧᱟ᱾ ᱤᱧ ᱢᱟ ᱫᱤᱱ ᱦᱤᱞᱳᱜ ᱜᱮ ᱨᱟᱜ ᱪᱮᱛᱟᱱ ᱤᱧ ᱨᱟᱜ ᱠᱮᱭᱟ᱾ ᱤᱧᱟᱹᱜ ᱡᱤᱵᱚᱱ ᱨᱮᱫᱚ ᱥᱩᱠ ᱫᱚ ᱵᱟᱹᱱᱩᱜᱼᱟ᱾ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱫᱩᱠ ᱢᱟ ᱫᱚᱨᱭᱟ ᱨᱮ, ᱥᱩᱠ ᱫᱚ ᱚᱠᱟᱨᱮ?